ᱜᱟᱛᱮ ᱠᱚ, ᱤᱧ ᱢᱤᱫᱴᱤᱡ ᱠᱩᱫᱩᱢᱤᱧ ᱠᱩᱞᱤᱭᱮᱫ ᱯᱮᱭᱟ᱾ ᱠᱩᱫᱩᱢ ᱨᱮ ᱠᱩᱲᱤᱫ ᱠᱩᱲᱤᱫ, ᱠᱷᱩᱱᱴᱤ ᱫᱚ ᱪᱮᱛᱟᱱ ᱨᱮ, ᱚᱲᱟᱜ ᱫᱚ ᱞᱟᱛᱟᱨ ᱨᱮ᱾ ᱢᱟ ᱞᱟᱹᱭ ᱛᱟᱵᱚᱱ ᱯᱮ ᱠᱚᱢᱮᱱᱴ ᱵᱚᱠᱥ ᱨᱮ᱾ ᱱᱚᱣᱟ ᱨᱮᱭᱟᱜ ᱩᱛᱛᱚᱨ ᱫᱚ ᱦᱩᱭᱩᱜ ᱠᱟᱱᱟ ᱪᱩᱪᱩᱡ ᱟᱨ ᱞᱚᱡ᱾ ᱡᱟᱛᱟ ᱫᱚ ᱵᱟᱝ, ᱪᱮᱫ ᱞᱮᱠᱟ ᱠᱩᱫᱩᱢ ᱚᱱᱠᱟ ᱜᱮ ᱩᱛᱛᱚᱨ᱾ ᱱᱚᱣᱟ ᱫᱚ ᱡᱟᱛᱟ ᱨᱮᱭᱟᱜ ᱫᱚ ᱪᱮᱫ ᱠᱟᱱᱟ? बड़ा हरामी हो बेटा। ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱦᱳᱭ, ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱮᱱᱟᱹᱧᱟ᱾ ᱛᱚ ᱪᱚᱞᱚ, ᱟᱨ ᱵᱮᱥᱤ ᱵᱟᱝ ᱡᱷᱟᱲᱯᱟ ᱠᱚᱢ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲᱯᱟ ᱠᱚᱢ ᱠᱟᱛᱮ ᱛᱮᱦᱮᱧ ᱫᱚ ᱱᱚᱝᱠᱟᱱᱟᱜ ᱜᱮ ᱴᱷᱟᱹᱨᱠᱤ ᱴᱷᱟᱹᱨᱠᱤ ᱤᱱᱥᱴᱟᱜᱨᱟᱢ ᱤᱧ ᱨᱳᱥᱴ ᱛᱟᱵᱚᱱᱟ᱾ ᱛᱚ ᱪᱚᱞᱚ, ᱟᱨ ᱵᱮᱥᱤ ᱵᱟᱝ ᱡᱷᱟᱲᱯᱟ ᱠᱚᱢ ᱠᱟᱛᱮ ᱵᱷᱤᱰᱤᱭᱳ ᱫᱚᱧ ᱥᱩᱨᱩ ᱞᱮᱜᱮ᱾ তোর সুচের ফাঁকে গো আমার সুতা ঢুকছে নাই। ᱦᱮᱸ, ᱚᱱᱟ ᱧᱮᱞ ᱠᱚᱜᱮ ᱛᱚ ᱵᱟᱹᱠᱤ ᱛᱟᱦᱮᱸ ᱠᱟᱱᱟ᱾ ᱱᱤᱛᱚᱜ ᱫᱚ ᱟᱢ ᱫᱚ ᱪᱩᱪᱩᱡ ᱨᱮ ᱞᱚᱡ ᱦᱟᱛᱟᱣ ᱥᱟᱱᱟᱭᱮᱫ ᱢᱮᱭᱟ, ᱟᱫᱚ ᱪᱮᱫ ᱮᱢ ᱵᱟᱦᱟᱱᱟᱭᱟ? ᱱᱚᱝᱠᱟᱱᱟᱜ ᱜᱮ ᱰᱚᱵᱚᱞ ᱢᱤᱱᱤᱝ ᱥᱮᱨᱮᱧ ᱜᱮᱛᱚᱢ ᱵᱟᱪᱷᱟᱣᱟ᱾ ᱡᱟᱦᱟᱸᱭ ᱪᱩᱪᱩᱡ ᱨᱮ ᱞᱚᱡ ᱥᱟᱱᱟᱭᱮᱭᱟ, ᱩᱱᱤ ᱫᱚ ᱥᱚᱡᱟ ᱫᱚ ᱵᱟᱭ ᱢᱮᱱ ᱫᱟᱲᱮᱭᱟᱜ ᱠᱷᱟᱱ ᱫᱚ ᱚᱱᱠᱟ ᱰᱚᱵᱚᱞ ᱢᱤᱱᱤᱝ ᱥᱮᱨᱮᱧ ᱜᱮᱛᱚᱭ ᱯᱟᱸᱡᱟ ᱵᱟᱲᱟᱭᱟ᱾ ᱟᱢ ᱡᱩᱫᱤ ᱪᱩᱪᱩᱡ ᱨᱮ ᱞᱚᱡ ᱥᱟᱡᱟᱣ ᱥᱟᱱᱟᱭᱮᱫ ᱢᱮᱭᱟ, ᱛᱟᱦᱚᱞᱮ ᱯᱩᱨᱟᱹ ᱞᱟᱹᱭ ᱟᱠᱚ ᱢᱮᱥᱮ ᱠᱚᱲᱟ ᱦᱚᱲ ᱠᱚ᱾ ᱟᱯᱮ ᱟᱹᱛᱩ ᱠᱚᱨᱮᱱ ᱫᱚ ᱠᱚᱲᱟ ᱦᱚᱲ ᱫᱚ ᱵᱟᱹᱱᱩᱜ ᱠᱟᱜ ᱠᱚᱣᱟ ᱥᱮ ᱠᱚ ᱜᱚᱡ ᱪᱟᱵᱟᱣ ᱠᱟᱱᱟ ᱡᱮ ᱤᱱᱥᱴᱟᱜᱨᱟᱢ ᱨᱮᱢ ᱦᱮᱡ ᱟᱠᱟᱱᱟ ᱤᱡ ᱟᱢᱟᱜ ᱪᱩᱪᱩᱡ ᱨᱮᱱᱟᱜ ᱞᱚᱡ ᱦᱟᱛᱟᱣ ᱞᱟᱹᱜᱤᱫ? ᱢᱟᱱᱮ ᱰᱷᱮᱝᱱᱟ ᱢᱩᱨᱩ ᱨᱮᱭᱟᱜ ᱢᱤᱫᱴᱮᱱ ᱞᱤᱢᱤᱴ ᱛᱟᱦᱮᱱᱟ ᱵᱷᱟᱹᱭ᱾ ᱟᱢ ᱡᱚᱛᱚ ᱦᱚᱲ ᱠᱚ ᱵᱩᱡᱽ ᱫᱟ ᱡᱮ ᱟᱢ ᱫᱚ ᱠᱩᱲᱤ ᱦᱚᱯᱚᱱ ᱠᱟᱱᱟᱢ, ᱟᱢᱟᱜ ᱪᱩᱪᱩᱡ ᱫᱚ ᱜᱚᱨᱚᱢ ᱠᱟᱱ ᱛᱟᱢᱟ, ᱱᱤᱛᱚᱜ ᱫᱚ ᱞᱚᱡ ᱫᱚ ᱪᱟᱹᱭ ᱛᱟᱢ ᱜᱮ, ᱱᱤᱛᱚᱜ ᱫᱚ ᱞᱚᱡ ᱫᱚ ᱟᱢ ᱫᱚ ᱪᱟᱹᱭ ᱜᱮ᱾ ᱚᱱᱟ ᱞᱟᱹᱜᱤᱫ ᱟᱫᱚ ᱤᱱᱥᱴᱟᱜᱨᱟᱢ ᱨᱮ ᱱᱚᱝᱠᱟ ᱰᱚᱵᱚᱞ ᱢᱤᱱᱤᱝ ᱥᱮᱨᱮᱧ ᱤᱭᱟᱹ ᱠᱟᱛᱮ ᱤᱭᱟᱹ ᱡᱩᱛ ᱦᱩᱭᱩᱜᱼᱟ, ᱤᱱᱥᱴᱟᱜᱨᱟᱢ ᱨᱮ ᱵᱷᱤᱰᱤᱭᱳ ᱡᱩᱛ ᱦᱩᱭᱩᱜᱼᱟ᱾ ᱡᱚᱛᱚ ᱦᱚᱲ ᱠᱚ ᱵᱟᱲᱟᱭᱟ ᱡᱮ ᱠᱩᱲᱤ ᱜᱤᱫᱽᱨᱟᱹ ᱫᱚ ᱞᱚᱡ ᱫᱚ ᱪᱟᱹᱭ ᱜᱮ, ᱛᱟ ᱵᱚᱞᱮ ᱟᱫᱚ ᱤᱱᱥᱴᱟᱜᱨᱟᱢ ᱨᱮ ᱱᱚᱝᱠᱟ ᱴᱷᱟᱹᱨᱠᱤ ᱴᱷᱟᱹᱨᱠᱤ ᱵᱷᱤᱰᱤᱭᱳ ᱡᱩᱛ ᱦᱩᱭᱩᱜᱼᱟ᱾ ᱟᱯᱮ ᱟᱹᱛᱩ ᱨᱮᱫᱚ ᱠᱚᱲᱟ ᱦᱚᱲ ᱵᱟᱹᱱᱩᱜ ᱠᱟᱜ ᱠᱚᱣᱟ ᱥᱮ ᱠᱚ ᱜᱚᱡ ᱪᱟᱵᱟᱣ ᱠᱟᱱᱟ ᱡᱚᱛᱚ ᱠᱚᱲᱟ? ᱟᱞᱮ ᱜᱮ ᱮᱢᱟᱞᱮᱢ ᱛᱟᱦᱚᱞᱮ ᱪᱟᱱᱥ, ᱟᱞᱮ ᱜᱮᱞᱮ ᱴᱷᱮᱞᱟᱣ ᱠᱷᱳᱲ ᱟᱢᱟ᱾ ᱪᱮᱫ ᱞᱮᱠᱟ ᱵᱟᱝ ᱠᱷᱳᱲᱚᱜ ᱠᱟᱱᱟ ᱪᱷᱩᱸᱪ ᱨᱮ ᱤᱭᱟᱹ ᱥᱩᱛᱟᱹ, ᱟᱞᱮ ᱞᱮ ᱴᱷᱮᱞᱟᱣ ᱠᱷᱳᱲᱟ, ᱯᱚᱪ ᱯᱚᱪ ᱞᱮ ᱴᱷᱮᱞᱟᱣᱟ, ᱛᱚᱠᱷᱚᱱ ᱠᱚ ᱵᱩᱡᱟ ᱛᱚᱠᱷᱚᱱ᱾ ᱵᱷᱟᱭᱨᱟᱞᱚᱜ ᱞᱟᱹᱜᱤᱫ ᱮᱠᱫᱚᱢ ᱡᱚᱛᱚ ᱠᱤᱪᱷᱩ ᱠᱚ ᱠᱚᱨᱟᱣ ᱫᱟᱲᱮᱭᱟᱜᱼᱟ ᱱᱩᱠᱩ᱾ ᱵᱟᱯᱨᱮ ᱵᱟᱯᱨᱮ, ᱞᱟᱡᱟ ᱥᱚᱨᱚᱢ ᱫᱚᱠᱚ ᱚᱠᱟ ᱟᱠᱟᱫ ᱪᱚ᱾ ᱡᱟᱦᱟᱸᱭ ᱩᱱᱠᱩ, ᱟᱢ ᱤᱧ ᱜᱮ ᱨᱳᱥᱴ ᱠᱟᱱᱟ, ᱤᱧ ᱜᱮ ᱞᱟᱡᱟ ᱥᱚᱨᱚᱢ ᱵᱟᱹᱱᱩᱜ ᱟᱠᱟᱫ ᱛᱤᱧᱟᱹ, ᱱᱤᱨᱞᱚᱡᱽᱡᱚ ᱞᱮᱠᱟ ᱱᱩᱭ ᱦᱮᱡ ᱠᱟᱛᱮ ᱤᱧ ᱨᱳᱥᱴᱮ ᱠᱟᱱᱟ᱾ ᱛᱟᱣ ᱥᱚᱛᱛᱚ᱾ ᱞᱚᱡ ᱦᱟᱛᱟᱣ ᱥᱟᱱᱟᱭᱮᱫ ᱢᱮ ᱠᱷᱟᱱ ᱫᱚ ᱳᱯᱮᱱᱞᱤ ᱢᱮᱱ ᱢᱮ᱾ ᱩᱱᱠᱩ ᱤᱭᱟᱹ ᱞᱮᱠᱟ ᱠᱚᱞ ᱜᱟᱨᱞ ᱵᱟᱢ ᱧᱮᱞ ᱟᱠᱟᱫ ᱠᱚᱣᱟ ᱪᱮᱫ ᱞᱮᱠᱟ ᱮᱸᱜᱟᱢ, ᱡᱟᱦᱟᱸᱭ ᱠᱷᱟᱹᱞᱤ ᱞᱚᱡ ᱦᱟᱛᱟᱣ ᱵᱟᱲᱟ ᱠᱚ ᱠᱷᱩᱞᱟᱹᱢ ᱠᱷᱩᱞᱟᱹ ᱠᱚ ᱞᱟᱹᱭᱟ ᱡᱮ ᱤᱧ ᱫᱚ ᱞᱚᱡ ᱪᱮᱫ ᱟᱢ ᱛᱟᱜᱽᱲᱟᱧ ᱧᱮᱞᱮᱫ ᱢᱮᱭᱟ ᱥᱮ ᱠᱳᱱᱳ ᱡᱟᱦᱟᱸᱭ ᱠᱚᱲᱟ ᱢᱚᱡᱮ ᱧᱮᱞᱮ ᱠᱷᱟᱱ ᱢᱮᱛᱟᱭᱟ ᱞᱚᱡ ᱫᱮᱱ ᱥᱮ ᱫᱚ ᱵᱟᱝ, ᱟᱢ ᱫᱚ ᱦᱟᱱᱮ ᱤᱱᱥᱴᱟᱜᱨᱟᱢ ᱨᱮ ᱦᱮᱡ ᱰᱚᱵᱚᱞ ᱢᱤᱱᱤᱝ ᱥᱮᱨᱮᱧ ᱠᱟᱛᱮ ᱞᱚᱡ ᱨᱮ, ᱪᱩᱪᱩᱡ ᱨᱮ ᱞᱚᱡ ᱮ ᱠᱷᱚᱡᱚᱜ ᱠᱟᱱᱟᱭ, ᱰᱷᱤᱢᱱᱤ ᱠᱚᱛᱷᱟᱠᱟᱨ᱾ কি মানুষ রে বাবা, ছি! ᱪᱮᱫ ᱠᱚᱲᱟ ᱮᱱᱟᱢ ᱠᱚᱭᱚᱜ ᱫᱟ? ᱰᱟᱺᱜᱩᱣᱟᱹ ᱠᱩᱲᱤ ᱠᱟᱱᱟᱞᱤᱧ, ᱠᱚᱲᱟ ᱯᱚᱴᱟ ᱟᱹᱰᱤ ᱡᱚᱵᱚᱨ᱾ ᱰᱟᱺᱜᱩᱣᱟᱹ ᱠᱩᱲᱤ ᱠᱟᱱᱟᱞᱤᱧ, ᱠᱚᱲᱟ ᱯᱚᱴᱟ ᱟᱹᱰᱤ ᱡᱚᱵᱚᱨ᱾ ᱠᱚᱲᱟ ᱩᱱᱟᱹᱜ ᱪᱮᱫᱟᱜ ᱮᱢ ᱠᱚᱭᱚᱜ ᱛᱟᱢ, ᱫᱮᱛᱟᱢ ᱱᱚᱢᱵᱚᱨ᱾ ᱱᱚᱢᱵᱚᱨ ᱦᱟᱛᱟᱣ ᱠᱟᱛᱮ ᱫᱚᱢ ᱵᱟᱞᱟ, ᱤᱧᱟᱹᱜ ᱞᱚᱡ ᱮᱢ ᱦᱟᱛᱟᱣᱟ, ᱮᱸᱰᱮᱠᱷᱟᱱ ᱤᱧ ᱮᱢᱟᱢᱟ᱾ ᱞᱚᱡ ᱥᱚᱵ ᱥᱚᱢᱚᱭ ᱛᱤᱸᱜᱩᱱ ᱛᱤᱧ ᱛᱟᱦᱮᱱᱟ, ᱥᱮᱛᱟᱜ ᱟᱹᱭᱩᱵ ᱥᱤᱧ ᱧᱤᱫᱟᱹ᱾ ᱡᱚᱠᱷᱚᱱ ᱜᱮ ᱤᱱᱥᱴᱟᱜᱨᱟᱢ ᱨᱮ ᱵᱷᱤᱰᱤᱭᱳᱧ ᱧᱮᱞᱟ, ᱟᱯᱮ ᱠᱚᱣᱟᱜ ᱵᱷᱤᱰᱤᱭᱳᱧ ᱧᱮᱞᱟ, ᱛᱚᱠᱷᱚᱱ ᱜᱮ ᱞᱚᱡ ᱛᱤᱸᱜᱩᱱ ᱛᱤᱧᱟᱹ᱾ ᱟᱢᱟᱜ ᱤᱧ ᱠᱤ ᱤᱧᱟᱹᱜ ᱞᱚᱡ ᱮᱢ ᱦᱟᱛᱟᱣ ᱠᱤ, ᱛᱟᱦᱚᱞᱮ ᱤᱧ ᱮᱢᱟᱢᱟ᱾ ᱱᱚᱢᱵᱚᱨ ᱛᱮᱫᱚᱢ ᱪᱤᱠᱟᱹᱭᱟ? ᱱᱚᱢᱵᱚᱨ ᱫᱚ ᱵᱟᱞᱮᱢ ᱪᱷᱤᱲᱟᱹᱣᱟ᱾ ᱤᱧᱟᱹᱜ ᱞᱚᱡ ᱛᱮ ᱟᱢᱟᱜ ᱪᱩᱪᱩᱡ ᱤᱭᱟᱹ ᱫᱷᱟᱹᱠᱩᱡ ᱪᱩᱭ ᱛᱟᱢ, ᱫᱮᱲ ᱪᱩᱭ ᱛᱟᱢ, ᱤᱧᱟᱹᱜ ᱞᱚᱡ ᱛᱮ ᱟᱢᱟᱜ ᱪᱩᱪᱩᱡ ᱮᱢ ᱫᱮᱲᱟ, ᱮᱸᱰᱮᱠᱷᱟᱱ ᱤᱧ ᱮᱢᱟᱢᱟ ᱤᱧᱟᱹᱜ ᱞᱚᱡ᱾ बड़ा हरामी हो बेटा। ᱰᱟᱺᱜᱩᱣᱟᱹ ᱠᱩᱲᱤ ᱠᱟᱱᱟᱞᱤᱧ, ᱠᱚᱲᱟ ᱯᱚᱴᱟ ᱟᱹᱰᱤ ᱡᱚᱵᱚᱨ᱾ ᱠᱚᱲᱟ ᱩᱱᱟᱹᱜ ᱪᱮᱫᱟᱜ ᱮᱢ ᱠᱚᱭᱚᱜ ᱛᱟᱢ, ᱫᱮᱛᱟᱢ ᱱᱚᱢᱵᱚᱨ᱾ ᱱᱚᱢᱵᱚᱨ ᱫᱮᱱ, ᱱᱚᱢᱵᱚᱨ ᱫᱮᱱ, ᱱᱚᱢᱵᱚᱨ ᱫᱚᱢ ᱵᱟᱞᱟ᱾ ᱱᱚᱣᱟ ᱢᱟ ᱧᱮᱞᱚᱜ ᱠᱟᱱ ᱜᱮ ᱰᱟᱺᱜᱩᱣᱟᱹ ᱠᱩᱲᱤ ᱠᱟᱱᱟᱢ, ᱟᱫᱚ ᱤᱧ ᱫᱚᱧ ᱪᱤᱠᱟᱹᱭᱟ? ᱰᱟᱺᱜᱩᱣᱟᱹ ᱠᱩᱲᱤ ᱠᱟᱛᱮ ᱪᱚᱪᱚᱡ ᱛᱚ ᱴᱟᱭᱤᱴ ᱜᱮ ᱛᱟᱦᱮᱱᱟ᱾ ᱮᱢ ᱦᱚᱪᱚᱧ ᱢᱮ ᱛᱟᱦᱚᱞᱮ ᱢᱤᱫ ᱪᱷᱚᱴ᱾ ᱚᱱᱟ ᱜᱟᱡᱟᱲ ᱨᱮ ᱧᱮᱞᱚᱜ ᱠᱟᱱ ᱛᱟᱭᱚᱢ ᱥᱮᱫ ᱜᱟᱡᱟᱲ, ᱚᱸᱰᱮ ᱜᱮ ᱫᱮᱞᱟᱝ, ᱚᱸᱰᱮ ᱜᱤᱧ ᱴᱷᱮᱞᱟᱣ ᱠᱷᱳᱲ ᱟᱢᱟ ᱤᱧᱟᱹᱝ ᱢᱚᱴᱟ ᱞᱚᱡ᱾ বলেন কি? ᱱᱚᱢᱵᱚᱨ ᱨᱮ ᱪᱮᱫ ᱦᱩᱭᱩᱜ ᱠᱟᱱᱟ, ᱚᱱᱟ ᱨᱮᱦᱚᱸ ᱢᱤᱫᱴᱮᱱ ᱥᱚᱨᱴ ᱵᱷᱤᱰᱤᱭᱳ ᱡᱩᱛ ᱠᱟᱜ, ᱢᱟᱱᱮ ᱪᱮᱫ ᱞᱮᱠᱟᱱ ᱰᱷᱮᱢᱱᱤ ᱰᱷᱮᱢᱱᱤ ᱦᱚᱲ ᱢᱮᱱᱟᱜ ᱠᱟᱜ ᱠᱚᱣᱟ ᱱᱚᱣᱟ ᱫᱩᱱᱤᱭᱟᱹ ᱨᱮ, ᱟᱯᱮ ᱯᱮ ᱵᱩᱡᱽ ᱫᱟᱲᱮᱭᱟᱜ ᱠᱟᱱᱟ? ᱱᱚᱢᱵᱚᱨ ᱠᱷᱚᱭ ᱦᱮᱡ ᱠᱟᱱᱟ ᱥᱮ ᱪᱩᱪᱩᱡ ᱟᱹᱠᱷᱨᱤᱧ ᱦᱮᱡ ᱠᱟᱱᱟ, ᱩᱱᱤ ᱫᱚ ᱵᱟᱹᱧ ᱵᱩᱡᱽ ᱫᱟᱲᱮᱭᱟᱜ ᱠᱟᱱᱟ᱾ ᱟᱦᱟᱨᱮ, ᱠᱤ ᱠᱚᱱ? ᱰᱟᱺᱜᱩᱣᱟᱹ ᱠᱩᱲᱤ ᱠᱟᱱᱟ, ᱟᱯᱮ ᱟᱹᱛᱩ ᱠᱚᱨᱮ ᱤᱭᱟᱹ ᱵᱟᱹᱱᱩᱜ ᱠᱟᱜ ᱠᱚᱣᱟ, ᱠᱚᱲᱟ ᱜᱤᱫᱽᱨᱟᱹ ᱵᱟᱹᱱᱩᱜ ᱠᱟᱜ ᱠᱚᱣᱟ ᱟᱯᱮ ᱫᱷᱟᱨᱮ ᱯᱟᱥᱮ ᱠᱚᱨᱮ? ᱩᱱᱠᱩ ᱡᱩᱫᱤ ᱱᱚᱢᱵᱚᱨ ᱠᱚᱞ ᱞᱮᱠᱟ ᱤᱭᱟᱹ ᱠᱷᱚᱭ ᱠᱟᱛᱮ ᱵᱟᱢ ᱯᱷᱳᱱ ᱫᱟᱲᱮᱭᱟᱠᱚ ᱠᱟᱱᱟ? ᱱᱚᱰᱮ ᱤᱱᱥᱴᱟᱜᱨᱟᱢ ᱨᱮᱢ ᱦᱮᱡ ᱠᱟᱱᱟ, ᱮ ᱠᱚᱲᱟ ᱟᱢᱟᱜ ᱱᱚᱢᱵᱚᱨ ᱫᱮᱱ, ᱟᱢᱟᱜ ᱠᱚᱲᱟ ᱱᱚᱢᱵᱚᱨ ᱫᱮᱱ, ᱟᱢ ᱫᱚ ᱠᱤ ᱥᱟᱛ ᱪᱟᱹᱞᱠᱤ ᱠᱟᱱᱟᱢ ᱥᱮ ᱪᱷᱤᱸᱫᱽᱨᱤ ᱟᱹᱭᱢᱟᱹᱭ ᱠᱟᱱᱟᱢ? ᱡᱮ ᱡᱚᱛᱚ ᱦᱚᱲᱟᱜ ᱤᱱᱥᱴᱟᱜᱨᱟᱢ ᱵᱷᱤᱰᱤᱭᱳ ᱦᱮᱡ ᱠᱟᱛᱮ ᱢᱟᱱᱮ ᱱᱤᱥᱪᱚᱭ ᱪᱷᱤᱸᱫᱽᱨᱤ ᱟᱹᱭᱢᱟᱹᱭ ᱠᱟᱱ ᱜᱮᱭᱟᱢ᱾ ᱛᱤᱱᱟᱹᱜ ᱦᱚᱲ ᱵᱷᱤᱰᱤᱭᱳ ᱠᱚ ᱧᱮᱞ ᱮᱫᱟ, ᱡᱚᱛᱚ ᱦᱚᱲ ᱠᱚᱢᱮᱱᱴ ᱠᱟᱛᱮ ᱱᱚᱢᱵᱚᱨ ᱠᱚ ᱮᱢᱟᱢᱟ᱾ ᱠᱚᱲᱟ ᱜᱤᱫᱽᱨᱟᱹ ᱫᱚ ᱪᱮᱫ ᱠᱟᱹᱢᱤ? ᱱᱚᱢᱵᱚᱨ ᱮᱢ ᱠᱷᱚᱭᱮᱫ ᱠᱷᱟᱡ ᱫᱚ ᱡᱚᱛᱚ ᱦᱚᱲ ᱜᱮᱛᱚ ᱠᱚ ᱮᱢᱟᱢᱟ ᱱᱚᱢᱵᱚᱨ ᱫᱚ ᱠᱚᱢᱮᱱᱴ ᱨᱮ᱾ ᱟᱨ ᱡᱩᱫᱤ ᱵᱷᱟᱹᱞᱤ ᱟᱹᱭᱢᱟᱹᱭᱮᱢ ᱛᱟᱦᱮᱸ ᱠᱚᱜᱼᱟ, ᱛᱟᱦᱚᱞᱮ ᱟᱢ ᱡᱟᱢᱟᱭ ᱜᱮᱢ ᱠᱷᱚᱭ ᱠᱮᱭᱟ ᱱᱚᱢᱵᱚᱨ᱾ ᱱᱚᱝᱠᱟ ᱤᱭᱟᱹ ᱨᱮᱫᱚ ᱵᱟᱝ, ᱯᱟᱵᱽᱞᱤᱠ ᱨᱮ ᱤᱭᱟᱹ ᱠᱟᱛᱮ ᱫᱚ ᱱᱚᱢᱵᱚᱨ ᱫᱚ ᱵᱟᱢ ᱠᱷᱚᱭ ᱠᱮᱠᱚᱣᱟ᱾ ᱴᱷᱤᱠ ᱵᱚᱞᱮᱪᱷᱤᱥ᱾ ᱟᱢ ᱞᱮᱠᱟᱱ ᱟᱹᱭᱢᱟᱹᱭ ᱫᱚ ᱱᱚᱢᱵᱚᱨ ᱫᱚ ᱵᱟᱝ, ᱱᱚᱣᱟ ᱫᱚ ᱢᱚᱴᱟ ᱞᱚᱡ ᱜᱮᱠᱚ ᱠᱷᱚᱡᱚᱜᱼᱟ᱾ ᱥᱮᱨᱚᱠᱚᱢ ᱪᱮᱫ ᱞᱮᱠᱟ ᱩᱱᱠᱩ ᱪᱷᱤᱸᱫᱽᱨᱟᱹ ᱟᱹᱭᱢᱟᱹᱭ ᱢᱚᱴᱟ ᱞᱚᱡ ᱜᱮᱠᱚ ᱠᱷᱚᱡᱚᱜᱼᱟ, ᱥᱮᱨᱚᱠᱚᱢ ᱟᱢ ᱦᱚᱸ᱾ ᱚᱱᱟ ᱞᱟᱹᱜᱤᱫ ᱛᱚᱢ ᱦᱮᱡ ᱠᱟᱱᱟ ᱱᱚᱰᱮ ᱱᱚᱢᱵᱚᱨ ᱠᱷᱚᱭ᱾ ᱱᱚᱢᱵᱚᱨ ᱫᱚᱢ ᱵᱟᱞᱟ, ᱞᱚᱡ ᱤᱭᱟᱹ ᱠᱷᱚᱭ ᱠᱚᱢ, ᱞᱚᱡ ᱠᱷᱩᱞᱞᱟᱹᱢ ᱠᱷᱩᱞᱞᱟᱹ ᱡᱮ ᱞᱚᱡ ᱫᱮᱱ᱾ ᱡᱚᱛᱚ ᱦᱚᱲᱟᱜ ᱴᱟᱱ ᱴᱟᱱᱟᱜ ᱛᱟᱠᱚ ᱛᱟᱦᱮᱱᱟ ᱥᱮᱛᱟᱜ ᱧᱤᱫᱟᱹ ᱠᱚᱲᱟ ᱜᱤᱫᱽᱨᱟᱹᱣᱟᱜ᱾ ᱞᱚᱡ ᱠᱷᱟᱛᱟᱣ ᱠᱟᱛᱮ ᱛᱷᱚᱲᱟ ᱥᱟᱱᱛᱚ ᱠᱚ, ᱢᱤᱫᱴᱮᱡ ᱵᱟᱨᱭᱟ ᱠᱚᱲᱟ ᱫᱚᱠᱤᱱ ᱥᱟᱱᱛᱚᱜᱼᱟ ᱚᱱᱛᱚᱛᱚ ᱟᱢᱟᱜ ᱪᱩᱪᱩᱡ ᱨᱮ ᱴᱷᱮᱞᱟᱣ ᱠᱟᱛᱮ᱾ বলেন কি? ᱤᱧ ᱴᱷᱮᱡ ᱱᱚᱝᱠᱟ ᱴᱷᱟᱹᱯᱨᱤ ᱴᱷᱟᱹᱨᱠᱤ ᱴᱷᱟᱹᱨᱠᱤ ᱤᱭᱟᱹ ᱦᱤᱡᱩᱜ ᱠᱚ, ᱵᱷᱤᱰᱤᱭᱳ ᱦᱤᱡᱩᱜ ᱠᱟᱛᱮ ᱤᱧ ᱫᱚ ᱱᱚᱝᱠᱟ ᱜᱮ ᱨᱳᱥᱴ ᱟᱠᱚ᱾ ᱡᱟᱦᱟᱸᱭ ᱵᱷᱟᱹᱞᱤ ᱯᱮ ᱟᱹᱭᱠᱟᱹᱣᱟ ᱟᱨ ᱵᱟᱯᱮ ᱟᱹᱭᱠᱟᱹᱣᱟ, ᱵᱷᱟᱹᱞᱤ ᱵᱟᱯᱮ ᱟᱹᱭᱠᱟᱹᱣ ᱠᱟᱛᱮ ᱥᱠᱤᱯ ᱠᱟᱜ ᱯᱮ ᱱᱚᱣᱟ ᱵᱷᱤᱰᱤᱭᱳ ᱫᱚ᱾ ᱥᱚᱛᱛᱤ? 100% ᱥᱚᱛᱛᱤ᱾ ᱧᱮᱞ ᱢᱮ ᱫᱩᱞᱟᱹᱲ, ᱟᱢ ᱫᱤᱥᱟᱹᱛᱮ ᱤᱧᱟᱹᱜ ᱞᱚᱡ ᱥᱤᱧ ᱧᱤᱫᱟᱹ ᱨᱟᱸᱜᱟᱜ ᱠᱟᱱ ᱛᱤᱧᱟᱹ᱾ ᱤᱱᱟᱹᱜ ᱫᱤᱱ ᱠᱷᱚᱱ ᱢᱮᱱᱟ ᱫᱮᱲᱚᱜ ᱟᱞᱟᱝ ᱟᱨ ᱟᱢᱮᱢ ᱢᱮᱛᱟᱹᱧ ᱠᱟᱱᱟ ᱣᱮᱴ ᱢᱮ ᱫᱩᱞᱟᱹᱲ᱾ ᱚᱱᱟᱜᱮ ᱞᱟᱹᱭ ᱩᱛᱟᱹᱨᱤᱧ ᱢᱮ, ᱵᱟᱹᱧ ᱫᱮᱲ ᱦᱚᱪᱚᱣᱟᱢᱟ᱾ ᱟᱞᱮ ᱫᱚ ᱱᱚᱣᱟ ᱞᱟᱹᱜᱤᱫ ᱜᱮᱛᱚ ᱤᱭᱟᱹ ᱠᱟᱫᱟᱞᱮ, ᱨᱤᱪᱟᱨᱡᱽ ᱠᱟᱫᱟᱞᱮ, ᱡᱟᱛᱮ ᱱᱚᱝᱠᱟ ᱨᱤᱪᱟᱨᱡᱽ ᱠᱟᱛᱮ ᱤᱱᱥᱴᱟᱜᱨᱟᱢ ᱞᱮ ᱰᱟᱣᱩᱱᱞᱳᱰ ᱠᱟᱫᱟ, ᱟᱨ ᱚᱱᱠᱟ ᱴᱷᱟᱹᱨᱠᱤ ᱴᱷᱟᱹᱨᱠᱤ ᱵᱷᱤᱰᱤᱭᱳ ᱧᱮᱞ ᱞᱟᱹᱜᱤᱫ ᱱᱚᱣᱟ ᱤᱱᱥᱴᱟᱜᱨᱟᱢ ᱮᱠᱟᱣᱩᱱᱴ ᱫᱚᱞᱮ ᱡᱷᱤᱡ ᱠᱟᱫᱟ᱾ ᱢᱟᱱᱮ ᱰᱷᱮᱝᱱᱟ ᱢᱩᱨᱤ ᱟᱜ ᱢᱤᱫᱴᱮᱱ ᱞᱤᱢᱤᱴ ᱛᱟᱦᱮᱱᱟ ᱵᱷᱟᱭ, ᱵᱟᱭ ᱫᱟᱹᱲ ᱦᱚᱪᱚᱣᱟᱢ ᱠᱟᱱᱟ, ᱟᱫᱚ ᱟᱞᱮ ᱫᱚᱞᱮ ᱪᱤᱠᱟᱹᱭ? ᱟᱨ ᱡᱚᱵᱚᱨ ᱡᱚᱥᱛᱤ ᱫᱟᱹᱲ ᱦᱚᱪᱚ ᱢᱮᱭᱟ ᱠᱤ ᱩᱱᱤ ᱥᱚᱸᱜᱮ ᱮᱲᱮᱨ? ᱚᱱᱟ ᱞᱟᱹᱜᱤᱫ ᱢᱤᱫᱴᱮᱱ ᱵᱷᱤᱰᱤᱭᱳᱢ ᱡᱩᱛ ᱮᱲᱠᱟ, ᱵᱟᱭ ᱫᱟᱹᱲ ᱦᱚᱪᱚᱣᱟᱢ ᱠᱟᱱᱟ, ᱚᱱᱟ ᱨᱮ ᱢᱤᱫᱴᱮᱱ ᱵᱷᱤᱰᱤᱭᱳᱢ ᱡᱩᱛ ᱠᱟᱜ᱾ ᱦᱮ ᱵᱷᱚᱜᱚᱵᱟᱱ, ᱪᱮᱫ ᱞᱮᱠᱟᱱ ᱰᱷᱮᱝᱱᱟ ᱢᱩ ᱦᱚᱲ ᱦᱮᱱᱟᱜ ᱠᱟᱜ ᱠᱚ ᱱᱚᱣᱟ ᱫᱩᱱᱤᱭᱟᱹ ᱨᱮ᱾ ᱱᱚᱣᱟ ᱤᱱᱥᱴᱟᱜᱨᱟᱢ ᱟᱭᱰᱤ ᱡᱩᱫᱤ ᱵᱟᱹᱧ ᱪᱤᱠᱟᱹᱭᱟ ᱵᱟᱝ, ᱛᱟᱦᱚᱞᱮ ᱵᱟᱹᱧ ᱵᱩᱡᱽ ᱧᱟᱢ ᱜᱮᱭᱟ᱾ ঠিক বলেছো। ᱤᱱᱥᱴᱟᱜᱨᱟᱢ ᱫᱚ ᱴᱮᱞᱮᱱᱴᱮᱰ ᱦᱚᱲ ᱞᱟᱹᱜᱤᱫ ᱠᱚ ᱡᱩᱛ ᱠᱟᱫᱟ, ᱟᱨ ᱥᱮ ᱫᱚ ᱵᱟᱝ, ᱚᱱᱟ ᱴᱮᱞᱮᱱᱴᱮᱰ ᱦᱚᱲ ᱫᱚ ᱮᱠᱟᱞ ᱜᱮ ᱵᱟᱹᱱᱩᱜ ᱠᱚᱣᱟ᱾ ᱩᱱᱠᱩ ᱪᱷᱟᱹᱯᱨᱤ ᱤᱝᱲᱟᱝ ᱥᱟᱛ ᱴᱷᱟᱹᱨᱠᱤ ᱤᱝᱲᱟᱝ ᱱᱚᱣᱟ ᱤᱭᱟᱹ ᱤᱱᱥᱴᱟᱜᱨᱟᱢ ᱨᱮᱠᱚ ᱨᱟᱡᱽ ᱟᱠᱟᱫ᱾ ᱢᱟᱱᱮ ᱪᱮᱫ ᱮᱢ ᱢᱮᱱᱟ ᱵᱷᱟᱹᱭ, ᱡᱚᱛᱚ ᱡᱟᱦᱟᱱᱟᱜ ᱯᱞᱟᱴᱯᱷᱚᱨᱢ ᱨᱮᱜᱮ ᱩᱱᱠᱩ ᱴᱷᱟᱹᱨᱠᱤ ᱤᱝᱲᱟᱝ ᱫᱚ ᱨᱟᱡᱚᱛᱛᱚᱭ ᱜᱮᱭᱟ ᱠᱚ᱾ ᱪᱷᱤ, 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 ᱪᱷᱤ᱾ ᱩᱱᱤ ᱫᱟᱹᱲ ᱥᱟᱱᱟᱭᱮᱫ ᱠᱷᱟᱱ ᱫᱚ ᱫᱟᱹᱲᱟᱭ ᱢᱮ, ᱟᱞᱮ ᱫᱚ ᱪᱮᱫ ᱮᱢ ᱞᱟᱹᱭ ᱟᱞᱮ ᱠᱟᱱᱟ? ᱟᱞᱮ ᱠᱤ ᱵᱷᱟᱜᱽ ᱮᱢ ᱮᱢᱟ ᱞᱮᱭᱟ? ᱢᱟ ᱞᱟᱹᱭ ᱢᱮ, ᱵᱷᱟᱜᱽ ᱮᱢᱟ ᱞᱮᱠᱷᱟᱱ ᱜᱮ ᱟᱢ ᱥᱟᱵ ᱛᱤᱨᱩᱵ ᱠᱟᱛᱮ ᱞᱮ ᱫᱟᱹᱲ ᱦᱚᱪᱚ ᱢᱮᱭᱟ᱾ ᱟᱢᱮᱢ ᱫᱟᱹᱲᱟᱭᱟ, ᱛᱟᱨᱯᱚᱨᱮ ᱟᱞᱮ ᱞᱮ ᱫᱟᱹᱲᱟᱭᱟ᱾ ᱢᱟ ᱞᱟᱹᱭ ᱢᱮ, ᱟᱢ ᱢᱚᱧᱡᱩᱨᱚᱜ ᱠᱟᱱᱟ? ᱯᱟᱵᱽᱞᱤᱠ ᱨᱮ ᱱᱚᱝᱠᱟᱱᱟᱜ ᱵᱷᱤᱰᱤᱭᱳᱢ ᱡᱩᱛ ᱫᱟ, ᱮᱲᱮ ᱢᱟᱱᱮ ᱱᱤᱨᱞᱚᱡᱽᱡᱚ ᱨᱮᱭᱟᱜ ᱢᱤᱫᱴᱮᱡ ᱥᱤᱢᱟ ᱛᱟᱦᱮᱱᱟ ᱵᱷᱟᱹᱭ᱾ ᱩᱱᱠᱩ ᱡᱚᱛᱚ ᱚᱱᱟ ᱥᱤᱢᱟ ᱠᱷᱚᱡ ᱦᱚᱸ ᱮᱠᱫᱚᱢ ᱞᱟᱛᱟᱨ ᱨᱮ ᱦᱮᱱᱟᱜ ᱟᱠᱟᱫ ᱠᱚᱣᱟ᱾ ᱪᱷᱤ, ᱞᱟᱡᱟ ᱥᱚᱨᱚᱢ ᱫᱚᱠᱚ ᱚᱠᱟ ᱟᱠᱟᱫ ᱪᱚ ᱵᱟᱝ, ᱦᱮᱱᱟᱜ ᱛᱟᱠᱚ ᱪᱚ ᱵᱟᱹᱱᱩᱜ ᱛᱟᱠᱚ ᱪᱚ, ᱡᱚᱢ ᱪᱟᱵᱟ ᱮᱲ ᱟᱠᱟᱫ ᱪᱚ ᱠᱚ᱾ ᱱᱩᱠᱩ ᱨᱳᱥᱴ ᱨᱳᱥᱴ ᱛᱮ ᱤᱧᱟᱹᱜ ᱢᱚᱪᱟ ᱜᱮ ᱛᱚᱛᱞᱟᱜ ᱠᱟᱱ ᱛᱤᱧᱟᱹ, ᱪᱮᱫ ᱤᱧ ᱢᱮᱱᱫᱟ ᱪᱮᱫ ᱵᱟᱝ ᱵᱟᱹᱧ ᱵᱩᱡᱽ ᱫᱟᱲᱮᱭᱟᱜ ᱠᱟᱱᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ᱾ ᱵᱷᱤᱰᱤᱭᱳ ᱡᱩᱫᱤ ᱵᱷᱟᱞᱮ ᱯᱮ ᱵᱩᱡᱷᱟᱹᱣ ᱠᱷᱟᱱ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ ᱛᱚ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱚ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾